ᱱᱚᱰᱮ 7 ᱱᱚᱢᱵᱚᱨ, 7 ᱱᱚᱢᱵᱚᱨ᱾ ᱟᱨ ᱥᱟᱱᱟᱢ ᱠᱚᱜᱮ ᱡᱚᱦᱟᱨ᱾ ᱤᱧ ᱜᱮ ᱵᱤᱡᱩ, ᱟᱨ ᱱᱚᱣᱟ ᱵᱤᱡᱩ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱛᱚ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 20/7/2025᱾ ᱟᱨ ᱛᱮᱦᱮᱧ ᱱᱟᱦᱟᱜ ᱱᱚᱣᱟ ᱚᱲᱢᱚᱡ ᱴᱚᱞᱟ ᱟᱹᱛᱩ ᱠᱷᱚᱱ ᱤᱧ ᱛᱮᱧᱟᱝ ᱦᱚᱲᱮ ᱯᱷᱳᱱ ᱞᱮᱜᱼᱟ, ᱡᱮ ᱢᱤᱛᱟᱹᱧ ᱠᱟᱱᱟᱭ, "ᱵᱟᱹᱵᱩ," ᱢᱟᱦᱫᱮᱨ ᱦᱤᱞᱳᱜᱟᱜ ᱜᱷᱚᱴᱚᱱᱟ ᱛᱟᱠᱚ ᱦᱟᱸᱜ ᱱᱚᱣᱟ ᱫᱚ᱾ ᱢᱟᱦᱫᱮᱨ ᱦᱤᱞᱳᱜ ᱢᱮᱨᱚᱢ ᱠᱚ ᱟᱲᱟᱜ ᱞᱮᱫ ᱠᱚᱣᱟ ᱠᱚ 12ᱴᱟ ᱜᱟᱱ ᱥᱚᱢᱚᱭ ᱵᱩᱨᱩ᱾ ᱛᱚ ᱩᱱᱠᱩ ᱢᱮᱨᱚᱢ ᱟᱨ ᱵᱟᱠᱚ ᱦᱮᱡ ᱨᱩᱣᱟᱹᱲ ᱞᱮᱱᱟ᱾ ᱛᱚ ᱩᱱᱠᱩ ᱢᱮᱨᱚᱢ ᱫᱚ ᱯᱩᱨᱟᱹ ᱛᱟᱹᱨᱩᱵ ᱮ ᱡᱚᱢ ᱟᱠᱟᱫ ᱠᱚᱣᱟ 10ᱴᱤ ᱩᱛᱟᱹᱨ ᱢᱮᱨᱚᱢ᱾ ᱛᱚ ᱚᱱᱟᱜᱮ ᱤᱧ ᱥᱮᱛᱟᱜ ᱨᱮ ᱯᱷᱳᱱ ᱠᱟᱛᱮ ᱞᱟᱹᱭᱟᱹᱧ, ᱥᱮᱛᱟᱜ ᱨᱮᱫᱚ ᱵᱟᱝᱟ, ᱠᱤᱪᱷᱩ ᱥᱚᱢᱚᱭ ᱯᱚᱨᱮ ᱯᱷᱳᱱ ᱞᱮᱫᱟᱭ᱾ ᱛᱚ ᱢᱤᱛᱟᱹᱧ ᱠᱟᱱᱟ, "ᱦᱤᱡᱩᱜ ᱢᱮ, ᱠᱟᱛᱷᱟᱱ ᱢᱮᱨᱚᱢ ᱛᱮᱦᱮᱧ ᱪᱟᱞᱟᱣ ᱠᱟᱛᱮᱧ ᱯᱟᱱᱛᱮ ᱧᱟᱢ ᱦᱚᱴᱚ ᱟᱠᱟᱫ ᱠᱚᱣᱟ, ᱯᱩᱨᱟᱹ ᱛᱟᱹᱨᱩᱵ ᱮ ᱡᱚᱢ ᱟᱠᱟᱫ ᱠᱚᱣᱟ, ᱡᱚᱛᱚ ᱜᱚᱡ ᱪᱟᱵᱟ ᱟᱠᱟᱫ ᱠᱚᱣᱟ, ᱟᱨ ᱩᱱᱠᱩᱢ ᱧᱮᱞ ᱞᱮᱠᱚ ᱠᱷᱟᱱ ᱫᱚ᱾" ᱛᱚ ᱚᱸᱰᱮ ᱜᱮ ᱱᱟᱦᱟᱜ ᱤᱧ ᱪᱟᱞᱟᱜ ᱠᱟᱱᱟ᱾ ᱚᱱᱟ ᱵᱩᱨᱩ ᱦᱟᱱᱟ ᱯᱟᱦᱴᱟ ᱨᱮᱜᱮ ᱱᱟᱦᱟᱜ ᱚᱱᱟ ᱜᱷᱚᱴᱚᱱᱟ ᱫᱚ ᱦᱩᱭ ᱠᱟᱱᱟ᱾ ᱟᱨ ᱢᱮᱨᱚᱢ ᱫᱚ ᱱᱟᱦᱟᱜ ᱟᱲᱟᱜ ᱞᱮᱫ ᱠᱚᱣᱟ 17 ᱛᱟᱹᱨᱤᱠᱷ 12ᱴᱟ ᱜᱟᱱ ᱥᱚᱢᱚᱭ ᱨᱮ᱾ 17 ᱛᱟᱹᱨᱤᱠᱷ ᱵᱟᱠᱚ ᱦᱮᱡ ᱞᱮᱱᱟ, 18 ᱛᱟᱹᱨᱤᱠᱷ ᱥᱮᱛᱟᱜ ᱨᱮ, 17 ᱛᱟᱹᱨᱤᱠᱷ ᱜᱮ ᱵᱳᱫᱷᱚᱭ ᱟᱹᱭᱩᱵ ᱮ ᱯᱷᱳᱱᱟᱫ ᱠᱚ ᱛᱟᱦᱮᱸᱫ ᱰᱤᱯᱟᱨᱴᱢᱮᱱᱴ, ᱯᱷᱚᱨᱮᱥᱴ ᱰᱤᱯᱟᱨᱴᱢᱮᱱᱴ, ᱩᱱᱠᱩ ᱜᱮ ᱯᱷᱳᱱ ᱠᱟᱛᱮ ᱞᱟᱹᱭᱟᱫ ᱠᱚᱣᱟ ᱡᱮ ᱤᱧ ᱱᱚᱝᱠᱟ ᱱᱚᱝᱠᱟ᱾ 19 ᱛᱟᱹᱨᱤᱠᱷ ᱦᱤᱞᱳᱜ ᱯᱟᱱᱛᱮ ᱠᱮᱫ ᱠᱚᱣᱟ, ᱫᱤᱱᱮᱥ ᱨᱮ ᱵᱟᱭ ᱧᱟᱢ ᱞᱮᱫ ᱠᱚᱣᱟ, ᱛᱮᱦᱮᱧ 20 ᱛᱟᱹᱨᱤᱠᱷ, ᱟᱨ ᱛᱮᱦᱮᱧ ᱫᱚ ᱯᱟᱱᱛᱮ ᱧᱟᱢ ᱦᱚᱴᱚ ᱟᱠᱟᱫ ᱠᱚᱣᱟ᱾ ᱯᱟᱱᱛᱮ ᱧᱟᱢ ᱦᱚᱴᱚ ᱠᱟᱛᱮ ᱱᱟᱦᱟᱜ ᱯᱷᱳᱱ ᱟᱠᱟᱣᱫᱤᱧᱟ᱾ ᱛᱚ ᱚᱸᱰᱮ ᱜᱮ ᱱᱟᱦᱟᱜ ᱤᱧ ᱪᱟᱞᱟᱜ ᱠᱟᱱ ᱛᱟᱵᱚᱱᱟ, ᱛᱟᱹᱨᱩᱵ ᱪᱮᱫ ᱞᱮᱠᱟ ᱢᱮᱨᱚᱢᱮ ᱡᱚᱢ ᱟᱠᱟᱫ ᱠᱚᱣᱟ, ᱥᱟᱹᱨᱤ ᱥᱮ ᱠᱷᱟᱹᱞᱤ, ᱛᱤᱱᱟᱹᱜ ᱮ ᱡᱚᱢ ᱟᱠᱟᱫ ᱠᱚᱣᱟ, ᱛᱤᱱᱟᱹᱜ ᱵᱟᱝᱟ, ᱚᱱᱟ ᱠᱚ ᱡᱚᱛᱚᱧ ᱫᱮᱠᱷᱟᱣ ᱟᱵᱚᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱪᱚᱞᱚ ᱵᱚ, ᱱᱤᱛᱚᱜ ᱚᱸᱰᱮ ᱵᱚ ᱪᱟᱞᱟᱣ ᱞᱮᱱ ᱜᱮ᱾ ᱦᱮᱸ, ᱛᱚ ᱵᱚᱭᱦᱟ ᱠᱚ, ᱱᱤᱛᱚᱜ ᱱᱟᱦᱟᱜ ᱟᱞᱮ ᱞᱮ ᱪᱟᱞᱟᱜ ᱠᱟᱱᱟ ᱡᱟᱦᱟᱸ ᱨᱮ ᱛᱟᱹᱨᱩᱵ ᱱᱟᱦᱟᱜ ᱮ ᱡᱚᱢ ᱟᱠᱟᱫ ᱠᱚᱣᱟ ᱢᱮᱨᱚᱢ ᱚᱸᱰᱮ᱾ ᱟᱨ ᱰᱤᱯᱟᱨᱴᱢᱮᱱᱴ ᱦᱚᱲ ᱠᱚ ᱦᱮᱡ ᱟᱠᱟᱱᱟ, ᱩᱱᱠᱩ ᱫᱚ ᱦᱟᱸᱜ ᱠᱚ ᱢᱟᱲᱟᱝ ᱠᱟᱱᱟ ᱠᱚ, ᱟᱨ ᱤᱧ ᱛᱮᱧᱟᱝ ᱦᱚᱸᱭ ᱢᱟᱲᱟᱝ ᱠᱟᱱᱟ᱾ ᱟᱨ ᱱᱩᱠᱤᱱ ᱵᱟᱨᱭᱟ ᱵᱷᱚᱸᱡᱟ ᱜᱤᱫᱽᱨᱟᱹ ᱟᱨ ᱤᱧ, ᱟᱨ ᱞᱮ ᱪᱟᱞᱟᱜ ᱠᱟᱱᱟᱞᱮ᱾ ᱟᱨ ᱦᱚᱨ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱵᱩᱨᱩ ᱦᱚᱨ ᱛᱮᱞᱮ ᱪᱟᱞᱟᱜ ᱠᱟᱱᱟ, ᱵᱟᱦᱚ᱾ ᱦᱳᱭ᱾ ᱟᱨ ᱛᱚ ᱪᱚᱞᱚ ᱵᱚ ᱥᱮᱴᱮᱨ ᱞᱮᱱ ᱜᱮᱵᱚ, ᱚᱠᱟᱨᱮ ᱦᱟᱸᱜ ᱛᱟᱹᱨᱩᱵ ᱮ ᱡᱚᱢ ᱟᱠᱟᱫ ᱠᱚᱣᱟ ᱢᱮᱨᱚᱢ, 10ᱴᱤ ᱩᱛᱟᱹᱨ ᱮ ᱡᱚᱢ ᱟᱠᱟᱫ ᱠᱚᱣᱟ᱾ ᱟᱨ ᱛᱚ ᱚᱸᱰᱮᱧ ᱫᱮᱠᱷᱟᱣ ᱟᱯᱮ ᱠᱟᱱ ᱛᱟᱵᱚᱱᱟ᱾ ᱵᱚᱭᱦᱟ ᱠᱚ, ᱱᱚᱜᱼᱚ ᱱᱚᱝᱠᱟ ᱞᱮ ᱪᱟᱞᱟᱜ ᱠᱟᱱᱟᱞᱮ ᱵᱩᱨᱩ ᱦᱚᱨ ᱯᱮ ᱧᱮᱞ ᱫᱟᱲᱮᱭᱟᱜ ᱠᱟᱱ ᱛᱟᱵᱚᱱᱟ, ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱵᱟᱧᱪᱟ, ᱵᱟᱧᱪᱟ᱾ ᱫᱟᱲᱤᱴᱟ᱾ ᱫᱟᱲᱤ ᱛᱤᱱᱴᱟ᱾ କଥା କିଏ ଅଛି? ମୋବାଇଲ ଆମେ ଭିଡ଼ିଓ କରୁଛୁ। ଏ, ଇଏ, ଆଉ ଜଣେ ପାଲୁ। ᱛᱚ ᱱᱤᱛᱚᱜ ᱫᱚ ᱱᱟᱦᱟᱜ ᱵᱚᱭᱦᱟ ᱠᱚ ᱟᱨ ᱢᱤᱫᱴᱟᱝ ᱚᱠᱟᱨᱮ, ᱟᱨᱦᱚᱸ ᱚᱠᱟᱨᱮ, ᱱᱩᱭ ᱢᱟ ᱱᱟᱦᱟᱜ ᱢᱤᱫᱴᱟᱝ ᱵᱚᱱ ᱧᱮᱞ ᱠᱮᱫᱮᱭᱟ ᱵᱚ, ᱟᱨ ᱚᱠᱟᱨᱮ ᱱᱟᱦᱟᱜ ᱜᱮᱨ ᱟᱠᱟᱫ ᱠᱚᱣᱟ, ᱜᱚᱡ ᱟᱠᱟᱫ ᱠᱚᱣᱟ, ᱚᱸᱰᱮ ᱵᱚ ᱪᱟᱞᱟᱜ ᱠᱟᱱᱟ᱾ ᱱᱩᱠᱤᱱ ᱤᱧ ᱛᱮᱧᱟᱝ ᱛᱟᱹᱠᱤᱱ ᱠᱤᱱ ᱢᱟᱲᱟᱝ ᱠᱟᱱᱟ᱾ ᱱᱩᱭ ᱱᱚᱰᱮ ᱢᱤᱫᱴᱟᱝ ᱵᱟ? ᱱᱩᱭ ᱫᱚ ᱤᱭᱟᱹ ᱠᱟᱱᱟᱭ? ᱮᱸᱜᱟ᱾ ᱱᱩᱭ ᱮᱸᱜᱟ ᱜᱮ? ᱱᱩᱭ ᱱᱚᱰᱮ ᱢᱤᱫᱴᱟᱝ᱾ ᱚᱠᱚᱭ ᱠᱤᱫᱤᱧᱟ? ᱚᱠᱚᱭ ᱠᱤᱫᱤᱧᱟ? ᱦᱳᱭ, ᱚᱱᱟ ᱫᱚ ᱢᱳᱵᱟᱭᱤᱞ ᱠᱚ ᱮᱢᱟ ᱯᱮ ᱠᱚ᱾ ᱡᱚᱛᱚ ᱮᱸᱜᱟ ᱢᱤᱫ ᱥᱤᱨᱤᱭᱟᱞ ᱨᱮ᱾ ᱛᱚ ᱵᱚᱭᱦᱟ ᱠᱚ, ᱧᱮᱞ ᱠᱮᱫ ᱠᱤᱱᱟ ᱵᱚ ᱵᱟᱨᱭᱟ, ᱵᱟᱨᱭᱟ ᱟᱨᱦᱚᱸ ᱢᱮᱱᱟᱜ ᱠᱚᱜᱮᱭᱟ, ᱟᱨᱦᱚᱸ ᱥᱟᱛᱴᱤ᱾ ᱛᱚ ᱤᱧ ᱛᱮᱧᱟᱝ ᱢᱟᱲᱟᱝ ᱠᱟᱱᱟ ᱱᱟᱦᱟᱜ᱾ ᱱᱚᱜᱼᱚ ᱱᱚᱝᱠᱟ ᱯᱩᱨᱟᱹ ᱵᱩᱨᱩ ᱦᱚᱨ ᱧᱮᱞ ᱫᱟᱲᱮᱭᱟᱜ ᱠᱟᱱ ᱛᱟᱵᱚᱱᱟ ᱯᱮ, ᱪᱮᱫ ᱞᱮᱠᱟᱱ ᱡᱟᱭᱜᱟ ᱠᱚᱨᱮ ᱟᱴᱟᱠ ᱟᱠᱟᱫ ᱠᱚ ᱛᱟᱦᱮᱸᱫ᱾ ᱢᱟᱱᱮ ᱯᱩᱨᱟᱹ 10ᱴᱤ ᱩᱛᱟᱹᱨᱮ ᱡᱚᱢ ᱟᱠᱟᱫ ᱠᱚᱣᱟ᱾ ᱟᱨ ᱫᱟᱜ ᱦᱚᱸ ᱦᱤᱡᱩᱜ ᱠᱟᱱᱟ, ᱢᱟᱱᱮ ᱫᱟᱜ ᱦᱤᱡᱩᱜ ᱠᱟᱱᱟ ᱫᱚ ᱵᱟᱝ, ᱫᱟᱜ ᱦᱚᱸ ᱦᱮᱡ ᱟᱠᱟᱱᱟ, ᱯᱩᱨᱟᱹ ᱫᱟᱜᱮᱜᱼᱟᱭ᱾ ᱟᱨ ᱟᱞᱮ ᱦᱚᱸᱞᱮ ᱪᱟᱞᱟᱜ ᱠᱟᱱ ᱜᱮᱭᱟᱞᱮ ᱱᱟᱦᱟᱜ᱾ ᱱᱚᱜᱼᱚ ᱱᱚᱝᱠᱟ ᱯᱩᱨᱟᱹ ᱵᱩᱨᱩ ᱦᱚᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱤᱧ ᱛᱮᱧᱟᱝ ᱯᱩᱨᱟᱹ ᱢᱟᱲᱟᱝ ᱠᱟᱱᱟ᱾ ᱵᱟᱵᱟᱞᱮ᱾ ᱟᱪᱪᱷᱟ᱾ ᱩᱠᱩᱨᱮᱱ? ᱪᱟᱛᱚᱢ᱾ ᱮ, ᱪᱟᱛᱚᱢ ᱫᱚ ᱟᱯᱮ ᱟᱹᱜᱩ ᱞᱮᱫ ᱥᱮ? ᱛᱚ ᱵᱚᱭᱦᱟ ᱠᱚ, ᱱᱤᱛᱚᱜ ᱟᱨ ᱢᱤᱫ ᱴᱷᱮᱱ ᱵᱚ ᱪᱟᱞᱟᱜ ᱠᱟᱱᱟ᱾ ᱫᱟᱜᱮᱜᱼᱟᱭ ᱟᱹᱰᱤ ᱵᱟᱝ ᱴᱷᱤᱠ, ᱛᱚ ᱢᱳᱵᱟᱭᱤᱞ ᱛᱮᱧ ᱩᱴᱷᱟᱹᱣᱮᱫ ᱛᱟᱦᱮᱸᱫ, ᱢᱳᱵᱟᱭᱤᱞ ᱢᱟ ᱣᱟᱴᱟᱨ ᱯᱨᱩᱯᱷ ᱵᱟᱝ ᱠᱟᱱ ᱛᱤᱧᱟ, ᱚᱱᱟᱛᱮ ᱱᱚᱣᱟ ᱜᱳᱯᱨᱳᱧ ᱩᱰᱩᱠ ᱠᱮᱜᱼᱟ᱾ ᱜᱳᱯᱨᱳ ᱛᱮ ᱯᱩᱨᱟᱹ ᱱᱤᱛᱚᱜ ᱤᱧ ᱩᱴᱷᱟᱹᱣᱮᱫᱼᱟ᱾ ᱛᱚᱧ ᱫᱮᱠᱷᱟᱣ ᱟᱯᱮ ᱠᱟᱱ ᱛᱟᱵᱚᱱᱟ ᱟᱨ ᱢᱤᱫᱴᱟᱝ ᱚᱠᱟᱨᱮ ᱡᱚᱢ ᱟᱠᱟᱫᱮᱭᱟ ᱢᱮᱱᱛᱮ᱾ ᱟᱨ ᱤᱧ ᱛᱮᱧᱟᱝ ᱱᱩᱭ ᱢᱟᱲᱟᱝ ᱠᱟᱱᱟ, ᱛᱟᱞᱟᱨᱮ ᱤᱧ ᱢᱤᱱᱟᱹᱧᱟ, ᱟᱨ ᱢᱤᱫᱴᱟᱝ ᱵᱷᱚᱸᱡᱟ ᱜᱤᱫᱽᱨᱟᱹ ᱢᱮᱱᱟᱭᱟ ᱛᱟᱭᱚᱢ ᱨᱮ᱾ ᱛᱟᱦᱞᱮ ᱞᱮ ᱪᱟᱞᱟᱜ ᱠᱟᱱᱟ ᱦᱟᱸᱜ 3 ᱱᱚᱢᱵᱚᱨ ᱢᱮᱨᱚᱢ ᱚᱠᱟ ᱨᱮᱠᱚ ᱡᱚᱢ ᱟᱠᱟᱫᱮᱭᱟ ᱚᱸᱰᱮ᱾ ᱟᱨ ᱯᱩᱨᱟᱹᱭ ᱫᱟᱜᱮᱜᱼᱟ, ᱞᱚᱦᱚᱫ ᱪᱟᱵᱟ ᱩᱛᱟᱹᱨ ᱮᱱᱟᱹᱧ᱾ ᱩᱠᱩᱨ ᱭᱟ ᱱᱮ? ᱱᱚᱜᱼᱚ ᱱᱚᱝᱠᱟᱛᱮ ᱢᱤᱫᱴᱟᱝ ᱦᱚᱨ, ᱦᱮᱸ? ᱚᱱᱟ ᱢᱤᱫᱴᱟᱝ ᱦᱚᱨ, ᱚᱱᱛᱮ ᱨᱮ ᱢᱤᱫᱴᱟᱝ ᱢᱮᱱᱟᱭᱟ᱾ ᱚᱱᱛᱮ ᱨᱮ ᱢᱤᱫᱴᱟᱝ ᱢᱮᱱᱟᱭᱟ? ᱦᱳᱭ᱾ ᱱᱚᱛᱮ ᱨᱮᱫᱚ? ᱚᱱᱛᱮ ᱨᱮ ᱢᱮᱱᱟᱭᱟ ᱢᱤᱫᱴᱟᱝ᱾ ᱪᱚᱞᱚ, ᱪᱚᱞᱚ, ᱪᱚᱞᱚ᱾ ᱪᱮᱫ ᱛᱤᱸᱜᱩᱱ ᱠᱚ ᱞᱟᱹᱭᱮᱫᱼᱟ ᱥᱮ ᱪᱮᱫ ᱠᱚ ᱞᱟᱹᱭᱮᱫᱼᱟ? ᱚᱱᱟ ᱞᱟᱛᱟᱨ ᱨᱮ, ᱞᱟᱛᱟᱨ ᱨᱮ᱾ ᱦᱮᱸ? ᱛᱚ ᱱᱤᱛᱚᱜ ᱵᱚ ᱪᱟᱞᱟᱜ ᱠᱟᱱᱟ ᱟᱨ ᱢᱤᱫᱴᱮᱱ 3 ᱱᱚᱢᱵᱚᱨ ᱨᱮ ᱚᱠᱟᱨᱮ ᱡᱚᱢ ᱟᱠᱟᱫᱮᱭᱟ ᱚᱸᱰᱮ ᱱᱟᱜ᱾ ᱯᱩᱨᱟᱹ ᱥᱢᱮᱞ ᱦᱤᱡᱩᱜ ᱠᱟᱱᱟ, ᱢᱟᱱᱮ ᱯᱮ ᱢᱟᱦᱟ ᱠᱚ ᱦᱩᱭᱮᱱᱟ ᱥᱮ, ᱯᱮ ᱢᱟᱦᱟ ᱠᱚ ᱦᱩᱭᱮᱱᱟ ᱥᱮ, ᱚᱱᱟᱛᱮ ᱥᱢᱮᱞ ᱦᱤᱡᱩᱜ ᱠᱟᱱᱟ᱾ ᱟᱨ ᱦᱚᱞᱟ ᱫᱤᱱ ᱥᱟᱨᱟ ᱠᱚ ᱯᱟᱱᱛᱮ ᱞᱮᱫ ᱠᱚᱣᱟ, ᱵᱟᱠᱚ ᱧᱟᱢ ᱫᱟᱲᱮᱭᱟᱜ ᱠᱚ ᱛᱟᱦᱮᱸᱫ, ᱵᱟᱠᱚ ᱧᱟᱢ ᱫᱟᱲᱮᱭᱟᱜ ᱠᱚ ᱛᱟᱦᱮᱸᱫ᱾ ᱟᱨ ᱛᱮᱦᱮᱧ ᱛᱮᱫᱚ ᱠᱚ ᱥᱢᱮᱞ ᱮᱱᱟ ᱠᱚ, ᱟᱨ ᱚᱱᱟ ᱥᱢᱮᱞ ᱤᱫᱤ ᱠᱟᱛᱮ ᱜᱮᱠᱚ ᱯᱟᱱᱛᱮ ᱧᱟᱢ ᱟᱠᱟᱫ ᱠᱚᱣᱟ᱾ ᱟᱨ ᱛᱮᱦᱮᱧ ᱫᱮᱠᱷᱟᱣ ᱟᱯᱮ ᱠᱟᱱ ᱛᱟᱵᱚᱱᱟᱹᱧ ᱛᱟᱹᱨᱩᱵ ᱪᱮᱫ ᱞᱮᱠᱟᱭ ᱟᱴᱟᱠ ᱟᱠᱟᱫ ᱠᱚᱣᱟ᱾ ᱟᱨ ᱵᱚᱛᱚᱨ ᱜᱮ ᱵᱩᱡᱷᱟᱹᱜ ᱠᱟᱱᱟ ᱱᱤᱛ ᱦᱚᱸ᱾ ᱟᱨ ᱰᱤᱯᱟᱨᱴᱢᱮᱱᱴ ᱫᱚ ᱛᱟᱭᱚᱢ ᱨᱮ ᱢᱮᱱᱟᱜ ᱠᱚᱣᱟ, ᱟᱞᱮ ᱯᱮ ᱦᱚᱲ ᱞᱮ ᱢᱟᱲᱟᱝ ᱦᱮᱡ ᱟᱠᱟᱱᱟ᱾ ᱱᱚᱱᱛᱮ ᱨᱮ᱾ ᱟᱪᱪᱷᱟ, ᱟᱪᱪᱷᱟ, ᱟᱪᱪᱷᱟ᱾ Oh my God. ᱛᱚ ᱟᱯᱮ ᱠᱚ ᱧᱮᱞ ᱦᱚᱪᱚ ᱵᱟᱠᱷᱨᱟ ᱛᱮ ᱱᱩᱱᱟᱹᱝ ᱯᱚᱨᱤᱥᱨᱚᱢ ᱦᱩᱭᱩᱜ ᱠᱟᱱᱟ᱾ ᱟᱨ ᱱᱚᱛᱮᱱᱟᱜ ᱵᱷᱤᱭᱩ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱱᱚᱛᱮᱱᱟᱜ ᱱᱟᱡᱟᱨᱟ ᱯᱩᱨᱟᱹ ᱢᱚᱡᱽ ᱛᱮ ᱧᱮᱞᱚᱜ ᱠᱟᱱᱟ᱾ ᱥᱮᱴᱮᱨ ᱮᱱᱟ ᱵᱚ? ᱟᱨ ᱱᱩᱭ ᱱᱚᱰᱮ ᱦᱩᱭᱩᱜ ᱠᱟᱱᱟ 3 ᱱᱚᱢᱵᱚᱨ ᱨᱮ ᱵᱟ? ᱦᱳᱭ᱾ ᱱᱩᱭ ᱫᱚ? ᱮᱸᱜᱟ ᱠᱟᱱᱟ᱾ ᱮᱸᱜᱟ ᱠᱟᱱᱟ ᱱᱩᱭ ᱦᱚᱸ? ᱦᱳᱭ᱾ ᱟᱨ ᱱᱩᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱩᱭ ᱦᱩᱭᱩᱜ ᱠᱟᱱᱟ 3 ᱱᱚᱢᱵᱚᱨ ᱨᱤᱱᱤᱡ᱾ ᱦᱳᱭ, ᱦᱳᱭ, ᱪᱟᱞᱟᱜ ᱠᱟᱱᱟᱞᱮ᱾ 3 ᱱᱚᱢᱵᱚᱨ ᱨᱮ ᱱᱩᱭ ᱫᱚ ᱢᱮᱱᱟᱭᱟ᱾ ᱟᱨ ᱱᱤᱛᱚᱜ ᱵᱚ ᱪᱟᱞᱟᱜ ᱠᱟᱱᱟ 4 ᱱᱚᱢᱵᱚᱨ ᱨᱮ, ᱚᱠᱟᱨᱮ ᱢᱮᱱᱟᱭᱟ, ᱚᱠᱟᱨᱮ ᱠᱚ ᱡᱚᱢ ᱟᱠᱟᱫᱮᱭᱟ ᱢᱮᱨᱚᱢ, ᱚᱸᱰᱮ ᱵᱚ ᱪᱟᱞᱟᱜ ᱠᱟᱱᱟ᱾ ᱛᱚ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱸ ᱦᱟᱛᱟᱲᱚᱜ ᱛᱟᱵᱚᱱ ᱯᱮ, ᱫᱮᱠᱷᱟᱣ ᱟᱯᱮ ᱠᱟᱱ ᱛᱟᱵᱚᱱᱟᱹᱧ᱾ ᱪᱟᱞᱟᱜ ᱠᱟᱱᱟᱞᱮ, ᱪᱟᱞᱟᱜ ᱠᱟᱱᱟᱞᱮ᱾ ᱛᱚ ᱵᱚᱭᱦᱟ ᱠᱚ, ᱱᱩᱭ ᱫᱚ 4 ᱱᱚᱢᱵᱚᱨ ᱨᱮ ᱢᱮᱱᱟᱭ ᱛᱟᱵᱚᱱᱟ, ᱱᱩᱭ ᱱᱚᱰᱮ, ᱱᱩᱭ ᱫᱚ ᱯᱮᱥᱤ ᱠᱟᱱᱟ᱾ 4 ᱱᱚᱢᱵᱚᱨ ᱨᱮ ᱢᱮᱱᱟᱭᱟ ᱱᱩᱭ ᱫᱚ᱾ ᱠᱷᱟᱹᱥᱤᱴᱟ᱾ ᱠᱷᱟᱹᱥᱤᱴᱟ ᱮᱴᱟ᱾ ᱠᱷᱟᱹᱥᱤᱴᱟ᱾ 4 ᱱᱚᱢᱵᱚᱨ᱾ ᱦᱮᱸ, 4 ᱱᱚᱢᱵᱚᱨ ᱨᱤᱱᱤᱡ ᱯᱮ ᱧᱮᱞ ᱠᱮᱫᱮᱭᱟ᱾ ᱱᱤᱛᱚᱜ ᱵᱚ ᱪᱟᱞᱟᱜ ᱠᱟᱱᱟ ᱦᱟᱸᱜ 5 ᱱᱚᱢᱵᱚᱨ ᱚᱠᱟᱨᱮ ᱢᱮᱱᱟᱭᱟ ᱚᱸᱰᱮ᱾ ᱟᱨ ᱛᱚ ᱵᱚᱭᱦᱟ ᱠᱚ, 4 ᱱᱚᱢᱵᱚᱨ ᱨᱤᱱᱤᱡ ᱦᱚᱸᱯᱮ ᱧᱮᱞ ᱠᱮᱫᱮᱭᱟ, ᱢᱟᱨᱟᱝ ᱞᱮᱠᱟᱱᱤᱡ ᱠᱷᱟᱹᱥᱤ ᱛᱟᱦᱮᱸ ᱠᱟᱱᱟᱭ, ᱢᱟᱱᱮ 25-30 ᱠᱤᱞᱳ ᱜᱟᱱᱮ ᱡᱤᱞᱟ, ᱩᱱᱟᱹᱜ ᱰᱷᱮᱨ ᱠᱮᱡᱤ ᱜᱟᱱᱮ ᱦᱩᱭᱩᱜᱼᱟ, 25 ᱠᱷᱚᱱ 30 ᱠᱮᱡᱤ ᱜᱟᱱᱮ ᱦᱩᱭᱩᱜᱼᱟ, ᱩᱱᱟᱹᱜ ᱢᱟᱨᱟᱝ ᱠᱷᱟᱹᱥᱤ ᱛᱟᱦᱮᱸ ᱠᱟᱱᱟᱭ᱾ ᱟᱨ ᱱᱤᱛᱚᱜ ᱱᱟᱦᱟᱜ ᱞᱮ ᱪᱟᱞᱟᱜ ᱠᱟᱱᱟ 5 ᱱᱚᱢᱵᱚᱨ ᱨᱮ ᱚᱠᱟᱨᱮ ᱢᱮᱱᱟᱭᱟ ᱚᱸᱰᱮ᱾ ᱟᱨ ᱱᱩᱭ ᱤᱧ ᱛᱮᱭᱟᱝ ᱯᱩᱨᱟᱹ ᱢᱟᱲᱟᱝ ᱠᱟᱱᱟ, ᱠᱟᱹᱯᱤ ᱢᱤᱫᱴᱟᱝ ᱥᱟᱵ ᱟᱠᱟᱣᱱᱟ, ᱠᱟᱹᱯᱤ ᱥᱮ ᱰᱟᱝᱜᱟᱢ ᱥᱟᱵ ᱟᱠᱟᱫᱼᱟ? ᱠᱟᱹᱯᱤ᱾ ᱠᱟᱹᱯᱤ, ᱠᱟᱹᱯᱤ᱾ ᱴᱷᱤᱠ ᱜᱮᱭᱟ, ᱦᱚᱨ ᱨᱮ ᱟᱫ ᱜᱚᱫ ᱮᱱ ᱛᱟᱹᱞᱤᱧᱟ᱾ ᱟᱨ ᱤᱧ ᱛᱟᱭᱚᱢ ᱨᱮ ᱵᱟᱨᱭᱟ ᱵᱷᱚᱬᱡᱟ ᱜᱤᱫᱽᱨᱟᱹ ᱢᱮᱱᱟᱜ ᱠᱤᱱᱟ, ᱛᱚ ᱟᱞᱮ ᱯᱩᱱ ᱦᱚᱲ ᱞᱮ ᱢᱟᱲᱟᱝ ᱦᱮᱡ ᱟᱠᱟᱱᱟ ᱦᱟᱸᱜ᱾ ᱫᱮᱠᱷᱤ ᱵᱷᱟᱭ, ᱫᱮᱠᱷᱟᱣ ᱟᱯᱮ ᱠᱟᱱ ᱛᱟᱵᱚᱱᱟ᱾ ᱵᱷᱟᱨᱤ ᱵᱟᱝ ᱴᱷᱤᱠᱮ ᱫᱟᱜᱮᱜᱼᱟ, ᱯᱩᱨᱟᱹ ᱵᱩᱨᱩ ᱵᱷᱤᱛᱤᱨ ᱨᱮ ᱢᱮᱱᱟᱜ ᱞᱮᱭᱟ᱾ ᱮᱠᱥᱯᱤᱨᱤᱭᱮᱱᱥ ᱵᱟᱹᱪᱩᱜ ᱟᱹᱱᱤᱡ ᱵᱩᱨᱩ ᱨᱮ ᱛᱟᱲᱟᱢ, ᱟᱨ ᱛᱟᱲᱟᱢ ᱯᱤᱪᱷᱤ ᱤᱧ ᱢᱟᱧ ᱛᱚᱦᱚᱫᱚᱜ ᱠᱟᱱᱟ᱾ ᱵᱟᱧᱪᱟ, ᱯᱩᱨᱟᱹ ᱞᱚᱦᱚᱫ ᱪᱟᱵᱟ᱾ ᱱᱩᱭ ᱱᱚᱰᱮ ᱦᱩᱭᱩᱜ ᱠᱟᱱᱟ 5 ᱱᱚᱢᱵᱚᱨ, ᱦᱮᱸ, ᱱᱩᱭ ᱫᱚ ᱢᱟᱨᱟᱝ ᱠᱟᱹᱥᱤ, ᱦᱮᱸ? ᱱᱩᱭ ᱢᱟᱨᱟᱝ ᱜᱮᱭᱟ, ᱦᱮᱸ? ᱱᱩᱭ ᱧᱮᱞ ᱫᱟᱲᱮᱭᱟᱭ ᱠᱟᱱ ᱛᱟᱵᱚᱱᱟ ᱯᱮ, ᱛᱤᱱᱟᱹᱜ ᱢᱟᱨᱟᱝ ᱦᱩᱭᱩᱜᱼᱟ᱾ ᱱᱚᱰᱮ ᱢᱤᱫᱴᱮᱱ ᱜᱮᱨ ᱜᱩᱲᱫᱟᱹᱣ ᱠᱟᱫᱮᱭᱟ᱾ ᱟᱨ ᱦᱟᱱᱟ ᱢᱟᱲᱟᱝ ᱥᱮᱫ ᱨᱮ, ᱢᱟᱢᱟ᱾ ᱟᱨ 5 ᱱᱚᱢᱵᱚᱨ ᱨᱤᱱᱤᱡ ᱪᱟᱞᱟᱣᱮᱱᱟ᱾ ᱟᱨ ᱱᱤᱛᱚᱜ ᱵᱚᱱ ᱧᱮᱞᱮ ᱠᱟᱱᱟ 6 ᱱᱚᱢᱵᱚᱨ᱾ 6 ᱱᱚᱢᱵᱚᱨ ᱨᱮ ᱚᱠᱟ ᱨᱮᱠᱚ ᱜᱮᱨ ᱟᱠᱟᱫᱮᱭᱟ ᱚᱸᱰᱮ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱯᱩᱨᱟᱹ? Right side. ᱟᱪᱪᱷᱟ᱾ 6 ᱱᱚᱢᱵᱚᱨ ᱱᱩᱭ ᱫᱚ, ᱦᱮᱸ? ᱱᱩᱭ ᱱᱚᱰᱮ ᱢᱤᱫᱴᱟᱝ ᱵᱟ? ᱱᱩᱭ 6 ᱱᱚᱢᱵᱚᱨ ᱱᱚᱜᱼᱚᱭ ᱱᱚᱰᱮ ᱜᱩᱲᱫᱟᱹᱣ ᱠᱟᱱᱟ, ᱧᱮᱞ ᱫᱟᱲᱮᱭᱟᱭ ᱠᱟᱱ ᱛᱟᱵᱚᱱᱟ ᱯᱮ᱾ ᱢᱟᱱᱮ ᱯᱮ ᱢᱟᱦᱟ ᱠᱚ ᱦᱩᱭᱮᱱᱟ, ᱯᱮ ᱫᱤᱱ ᱠᱚ ᱦᱩᱭᱮᱱᱟ ᱠᱚ ᱛᱮᱦᱮᱧ ᱦᱤᱞᱳᱜ, ᱵᱟᱝ ᱥᱮ? ᱦᱮᱸ? ᱱᱩᱭ ᱱᱚᱰᱮ ᱢᱤᱫᱴᱮᱱ ᱜᱚᱡ ᱮᱱᱟ, ᱦᱟᱱᱟ ᱞᱟᱛᱟᱨ ᱨᱮ ᱢᱤᱫᱴᱮᱱ ᱢᱮᱱᱟᱭᱟ᱾ ᱱᱩᱭ 6 ᱱᱚᱢᱵᱚᱨ ᱟᱨ 7 ᱱᱚᱢᱵᱚᱨ ᱨᱤᱱᱤᱡ ᱦᱩᱭᱩᱜ ᱠᱟᱱᱟ ᱱᱩᱭ ᱱᱚᱰᱮ᱾ ᱱᱩᱭ ᱱᱚᱰᱮ ᱵᱟᱹᱜᱤᱭᱟᱭ ᱠᱟᱱ ᱫᱚ᱾ ᱦᱳᱭ, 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 ᱩᱱᱤ᱾ ᱱᱚᱰᱮ 7 ᱱᱚᱢᱵᱚᱨ᱾ ᱵᱚᱭᱦᱟ ᱠᱚ ᱧᱮᱞ ᱫᱟᱲᱮᱭᱟᱭ ᱠᱟᱱ ᱛᱟᱵᱚᱱᱟ ᱯᱮ, ᱛᱤᱱᱟᱹᱜ ᱢᱟᱨᱟᱝ ᱠᱟᱹᱥᱤ᱾ ᱦᱮᱸ? ᱢᱟᱱᱮ 7 ᱱᱚᱢᱵᱚᱨ ᱨᱮ ᱱᱩᱭ ᱠᱟᱹᱥᱤ ᱢᱮᱱᱟᱭᱟ᱾ 8, 9 ᱟᱨ ᱵᱟᱨᱭᱟ, ᱦᱮᱸ? 8, 9 ᱡᱚᱛᱚ ᱨᱮ 10ᱴᱤ ᱠᱚ ᱟᱫ ᱟᱠᱟᱱᱟ᱾ 10ᱴᱤ ᱨᱮᱫᱚ ᱢᱤᱫᱴᱟᱝ ᱫᱚ ᱵᱟᱭ ᱧᱟᱢᱚᱜ ᱠᱟᱱᱟ, ᱠᱷᱟᱹᱞᱤ ᱱᱚᱴᱤ ᱜᱮᱠᱚ ᱧᱟᱢ ᱟᱠᱟᱫ ᱠᱚᱣᱟ᱾ ᱠᱷᱟᱱ ᱫᱚ ᱟᱨ ᱵᱟᱨᱭᱟᱧ ᱫᱮᱠᱷᱟᱣ ᱟᱯᱮ ᱠᱟᱱ ᱛᱟᱵᱚᱱᱟ᱾ ᱥᱟᱛᱴᱤ ᱠᱚ ᱦᱩᱭᱱᱟ, 8 ᱟᱨ 9᱾ ᱫᱮᱞᱟ ᱵᱚ ᱟᱨ ᱵᱟᱨᱭᱟ ᱵᱚᱱ ᱧᱮᱞ ᱞᱮᱠᱤᱱ ᱜᱮ, ᱚᱠᱟᱨᱮ ᱢᱮᱱᱟᱜ ᱟᱠᱟᱫ ᱠᱤᱱᱟ᱾ ᱯᱩᱨᱟᱹᱭ ᱫᱟᱜᱮᱜᱼᱟ, ᱠᱚᱰᱨᱟ ᱞᱮᱠᱟᱭ ᱫᱟᱜᱮᱜᱼᱟ᱾ ᱵᱟᱦᱚ? ᱦᱳᱭ, ᱢᱟᱢᱟ᱾ ᱟᱹᱰᱤ ᱠᱚᱲᱟᱭ ᱫᱟᱜᱮᱜᱼᱟ᱾ ᱟᱨ ᱵᱩᱨᱩ ᱠᱚᱢᱟ ᱤᱧ ᱢᱟ ᱡᱟᱹᱥᱛᱤ ᱢᱟ ᱵᱟᱹᱧ ᱦᱮᱡ ᱵᱟᱲᱟ ᱟᱠᱟᱱᱟ᱾ ᱛᱮᱦᱮᱧ ᱩᱛᱟᱹᱨᱤᱧ ᱦᱤᱡᱩᱜ ᱠᱟᱱᱟ᱾ ᱛᱮᱦᱮᱧ ᱦᱚᱸ ᱱᱩᱠᱩ ᱠᱚ ᱦᱮᱡ ᱮᱱᱟ ᱢᱮᱱᱛᱮᱧ ᱦᱤᱡᱩᱜ ᱠᱟᱱᱟ, ᱮᱠᱞᱟ ᱠᱚᱫᱚ ᱤᱧ ᱫᱚ ᱛᱤᱥ ᱦᱚᱸ ᱵᱟᱹᱧ ᱦᱤᱡᱩᱜᱼᱟ᱾ ᱚᱠᱟ ᱥᱮᱫ? ᱪᱮᱫ ᱦᱚᱨ, ᱚᱠᱟ ᱦᱚᱨ ᱛᱮ ᱪᱟᱞᱟᱣ ᱮᱱᱟ, ᱚᱱᱟ ᱦᱚᱨ ᱨᱮ ᱫᱟᱹᱲ᱾ ᱟᱨ ᱠᱟᱹᱴᱤᱡ ᱠᱚᱱᱯᱷᱤᱭᱩᱡᱽ ᱨᱮ ᱢᱮᱱᱟᱭ ᱛᱟᱞᱮᱭᱟ ᱤᱧ ᱛᱮᱧᱟᱝ, ᱚᱠᱟ ᱥᱮᱫ ᱞᱮ ᱪᱟᱞᱟᱜᱼᱟ ᱢᱮᱱᱛᱮ᱾ ᱟᱡ ᱮ ᱦᱤᱲᱤᱧ ᱟᱠᱟᱫ᱾ ᱱᱚᱣᱟ ᱛᱮ? ᱱᱚᱜᱼᱚ ᱱᱚᱣᱟ ᱛᱮ ᱵᱟᱝ ᱫᱚ, ᱱᱚᱣᱟ ᱛᱮ᱾ ᱦᱮᱸ? ᱱᱚᱣᱟ ᱛᱮ᱾ ᱱᱚᱣᱟ ᱛᱮ, ᱱᱚᱣᱟ ᱛᱮ ᱪᱟᱞᱟᱜ᱾ ᱵᱟᱝ᱾ ᱡᱟᱹᱱᱩᱢ, ᱠᱩᱲᱤᱫ ᱨᱟᱢᱟ ᱡᱟᱹᱱᱩᱢ᱾ ᱱᱚᱣᱟ ᱠᱚᱨᱮ ᱯᱮ ᱦᱮᱡ ᱞᱮᱱᱟ? ᱵᱟᱝ, ᱚᱱᱛᱮ ᱫᱚ ᱵᱟᱝ, ᱱᱚᱛᱮ ᱜᱮ, ᱱᱚᱛᱮ ᱜᱮ, ᱱᱚᱛᱮ᱾ ᱱᱚᱛᱮ ᱫᱚ ᱢᱟᱜ ᱥᱟᱯᱷᱟ ᱟᱠᱟᱫ ᱫᱚᱞᱤᱧ, ᱦᱟᱱᱮ ᱚᱸᱰᱮ ᱞᱤᱧ ᱟᱹᱪᱩᱨ ᱠᱮᱫ ᱞᱤᱧ᱾ ᱦᱳᱭ, ᱫᱮᱞᱟ ᱵᱚ᱾ ᱦᱚᱨ ᱱᱟᱥᱮᱱᱟᱜ ᱞᱮ ᱠᱚᱱᱯᱷᱤᱭᱩᱡᱽ ᱧᱚᱜ ᱮᱱᱟᱞᱮ᱾ ᱱᱤᱛᱚᱜ ᱱᱟᱦᱟᱜ ᱞᱮ ᱪᱟᱞᱟᱜ ᱠᱟᱱᱟ 8, 9 ᱟᱨ ᱵᱟᱨᱭᱟ ᱚᱠᱟᱨᱮ ᱢᱮᱱᱟᱜ ᱠᱤᱱᱟ ᱩᱱᱠᱤᱱ᱾ ᱫᱮᱠᱷᱟᱣ ᱟᱯᱮ ᱠᱟᱱ ᱛᱟᱵᱚᱱᱟ ᱪᱮᱴᱨᱟ ᱪᱮᱫ ᱞᱮᱠᱟ ᱡᱚᱢ ᱟᱠᱟᱫ ᱠᱚᱣᱟᱭ ᱢᱮᱨᱚᱢ᱾ ᱟᱨ ᱚᱱᱟ ᱦᱚᱸ ᱤᱧ ᱛᱮᱧᱟᱝ ᱛᱟᱠᱚ ᱨᱮᱱ ᱩᱛᱟᱹᱨ ᱜᱮ, ᱟᱨ ᱴᱚᱞᱟ ᱨᱮᱱ ᱡᱟᱦᱟᱸᱭ ᱨᱮᱱ ᱫᱚ ᱵᱟᱝᱟ, ᱠᱮᱵᱚᱞ ᱤᱧ ᱛᱮᱧᱟᱝ ᱛᱟᱠᱚ ᱩᱛᱟᱹᱨ ᱨᱮᱱ ᱜᱮ ᱡᱚᱢ ᱟᱠᱟᱫ ᱠᱚᱣᱟᱭ᱾ ᱟᱠᱚᱨᱮᱱ ᱢᱮᱨᱚᱢ ᱦᱚᱸ ᱟᱹᱰᱤ ᱰᱷᱮᱨ ᱠᱚ ᱛᱟᱦᱮᱸ ᱠᱟᱱᱟ ᱛᱚ᱾ ᱟᱨ ᱢᱤᱫᱴᱮᱱ ᱜᱚᱰ ᱯᱩᱨᱟᱹ ᱠᱚ ᱦᱮᱡ ᱞᱮᱱᱟ ᱠᱚ ᱵᱩᱨᱩ ᱛᱮ ᱟᱹᱛᱤᱧ ᱵᱟᱲᱟ᱾ ᱦᱳᱭ, ᱦᱳᱭ, ᱱᱚᱰᱮ ᱫᱚ ᱟᱫᱷᱟ᱾ ᱚᱱᱟ ᱫᱚ ᱠᱷᱟᱱ ᱢᱟᱱᱮ ᱟᱫᱷᱟ ᱚᱱᱟ᱾ ᱦᱳᱭ᱾ ᱚᱱᱟ, ᱦᱳᱭ, ᱦᱳᱭ, ᱚᱱᱟ ᱟᱫᱷᱟ᱾ ᱵᱟᱝ, ᱚᱱᱟ ᱠᱚᱨᱮ᱾ ᱱᱩᱭ ᱫᱚ ᱩᱱᱤ 10 ᱱᱚᱢᱵᱚᱨ ᱤᱫᱤ ᱠᱟᱛᱮ᱾ ᱱᱚᱜᱼᱚ ᱱᱚᱣᱟ ᱠᱚᱨᱮ ᱡᱚᱢ ᱟᱠᱟᱫ ᱠᱚᱣᱟᱭ᱾ ᱱᱚᱜᱼᱚᱭ ᱧᱮᱞ ᱯᱮ ᱪᱮᱫ ᱞᱮᱠᱟ ᱜᱟᱥᱮ ᱢᱟᱲᱮ ᱪᱟᱵᱟ ᱟᱠᱟᱫ ᱱᱚᱣᱟ ᱡᱟᱭᱜᱟ᱾ ᱱᱚᱜᱼᱚᱭ ᱠᱟᱴᱟ ᱢᱤᱫᱴᱮᱱ ᱧᱩᱨ ᱠᱟᱱᱟ ᱟᱨ ᱠᱤᱪᱷᱩ ᱦᱟᱰᱚ ᱠᱚ ᱢᱮᱱᱟᱜᱼᱟ᱾ ᱟᱨ ᱡᱟᱭᱜᱟ ᱪᱮᱫ ᱞᱮᱠᱟ ᱢᱟᱱᱮ ᱯᱩᱨᱟᱹᱭ ᱤᱭᱟᱹ ᱟᱠᱟᱫ, ᱞᱟᱹᱦᱩᱫ ᱪᱟᱵᱟ ᱟᱠᱟᱫ᱾ ᱛᱚ ᱫᱮᱠᱷᱟᱣ ᱟᱯᱮ ᱠᱟᱱ ᱛᱟᱵᱚᱱᱟᱹᱧ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱵᱷᱟᱭ ᱨᱮ, ᱵᱚᱛᱚᱨ ᱜᱮ ᱵᱩᱡᱷᱟᱹᱜ ᱠᱟᱱᱟ᱾ ᱩᱱᱤ ᱦᱩᱰᱤᱧ ᱠᱟᱹᱥᱤ ᱫᱚ᱾ ᱱᱚᱣᱟ ᱯᱟᱠᱟᱯᱟᱠᱤ ᱜᱮ ᱢᱮᱱᱟᱭᱟ, ᱦᱮᱸ, ᱵᱟᱥᱱᱟ ᱦᱮᱡ ᱜᱚᱫᱚᱜ ᱠᱟᱱᱟ᱾ ᱱᱤᱭᱟᱹ 8 ᱨᱤᱱᱤᱡ, ᱦᱮᱸ? ᱛᱚ, ᱤᱧ ᱛᱮᱧᱟᱝ ᱢᱟᱲᱟᱝ ᱠᱟᱱ ᱛᱟᱞᱮᱭᱟ ᱱᱟᱦᱟᱜ᱾ ᱚᱱᱟ ᱯᱟᱠᱟᱯᱟᱠᱤ ᱨᱮ ᱤᱧ ᱢᱤᱱᱟᱹᱧᱟ᱾ ᱦᱮᱸ, ᱱᱩᱭ ᱱᱚᱰᱮ ᱢᱤᱫᱴᱮᱱ᱾ ᱱᱩᱭ ᱦᱩᱭᱩᱜ ᱠᱟᱱᱟ 8 ᱱᱚᱢᱵᱚᱨ ᱥᱤᱨᱤᱭᱟᱞ᱾ ᱢᱟᱱᱮ ᱡᱷᱚᱛᱚᱭ ᱜᱮᱨ ᱜᱚᱡ ᱟᱠᱟᱫ ᱠᱚᱣᱟ, ᱡᱚᱢ ᱫᱚ ᱵᱟᱭ ᱡᱚᱢ ᱟᱠᱟᱫ ᱠᱚᱣᱟ᱾ ᱱᱩᱭ ᱠᱟᱹᱥᱤ ᱠᱟᱱᱟᱭ᱾ ᱢᱟᱱᱮ ᱡᱚᱢ ᱜᱮᱨ ᱜᱚᱡ ᱟᱠᱟᱫ ᱠᱚᱛᱮ ᱵᱟᱹᱜᱤ ᱟᱠᱟᱫ ᱠᱚᱣᱟᱭ᱾ ᱢᱟᱱᱮ ᱩᱱᱟᱹᱜ ᱪᱟᱞᱟᱜ ᱛᱟᱹᱨᱩᱵ ᱠᱟᱱᱟᱭ᱾ ᱟᱨ ᱟᱡ ᱫᱚ ᱢᱟᱱᱮ ᱵᱷᱟᱹᱵᱤ ᱠᱮᱜᱼᱟ ᱪᱮᱫ, ᱡᱷᱚᱛᱚᱧ ᱜᱚᱡ ᱞᱮᱠᱚ ᱠᱷᱟᱱ ᱫᱚ ᱫᱤᱱ ᱫᱤᱱ ᱛᱮ ᱯᱟᱞᱮᱧ ᱡᱚᱢ ᱠᱚᱣᱟ᱾ ᱛᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱛᱟᱵᱚᱱᱟ, ᱩᱱᱤ ᱚᱸᱰᱮ ᱯᱩᱨᱟᱹ ᱜᱩᱲᱫᱟᱹᱣ ᱠᱟᱫᱮᱭᱟ᱾ ᱟᱨ ᱵᱟᱥᱱᱟᱜ ᱠᱟᱱᱟ ᱟᱹᱰᱤ ᱜᱟᱱ᱾ ᱟᱨ ᱢᱤᱫᱴᱟᱝ ᱫᱚ ᱚᱠᱟ ᱴᱷᱮᱱ? ᱟᱨ ᱱᱩᱭ ᱦᱩᱭᱩᱜ ᱠᱟᱱᱟ 8 ᱱᱚᱢᱵᱚᱨ ᱨᱤᱱᱤᱡ᱾ ᱛᱚ ᱟᱨ ᱢᱤᱫᱴᱟᱝ ᱦᱟᱸᱜ ᱠᱚ ᱞᱟᱹᱭ ᱠᱟᱱᱟ, ᱦᱟᱱᱛᱮ ᱨᱮ ᱢᱮᱱᱟᱭᱟ, 9 ᱱᱚᱢᱵᱚᱨ ᱥᱤᱨᱤᱭᱟᱞ ᱨᱮ᱾ ᱛᱚ ᱤᱧ ᱫᱮᱠᱷᱟᱣ ᱟᱯᱮ ᱠᱟᱱ ᱛᱟᱵᱚᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱜᱼᱚ ᱱᱚᱣᱟ ᱡᱟᱭᱜᱟ ᱨᱮᱫᱚ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱫᱚ ᱯᱩᱨᱟᱹ ᱛᱟᱹᱨᱩᱵ ᱮ ᱜᱤᱛᱤᱡ ᱞᱮᱱᱟ᱾ ᱛᱟᱹᱨᱩᱵ ᱜᱤᱛᱤᱡ ᱞᱮᱱᱟᱭ, ᱢᱟᱱᱮ ᱱᱚᱜᱼᱚᱭ ᱯᱩᱨᱟᱹ ᱤᱭᱟᱹ ᱪᱟᱵᱟ ᱟᱠᱟᱫ, ᱢᱟᱱᱮ ᱯᱩᱨᱟᱹ ᱪᱮᱫ ᱢᱟᱥᱮ ᱞᱟᱹᱦᱩᱫ ᱟᱠᱟᱫ᱾ ᱢᱟᱱᱮ ᱱᱤᱛᱚᱜ ᱫᱟᱜ ᱠᱮᱫ ᱛᱮ ᱩᱱᱟᱹᱜ ᱵᱟᱜᱚ ᱵᱟᱭ ᱧᱮᱞᱚᱜ ᱠᱟᱱᱟ, ᱵᱟᱝᱠᱷᱟᱱ ᱫᱚ ᱤᱭᱟᱹ ᱨᱮᱫᱚ ᱨᱚᱦᱚᱲ ᱨᱮᱫᱚ ᱟᱹᱰᱤ ᱪᱚᱨᱚᱠ ᱧᱮᱞᱚᱜ ᱠᱟᱱ ᱛᱟᱦᱮᱱᱟ ᱥᱮ᱾ ᱪᱚᱨᱚᱠ ᱢᱟᱱᱮ ᱪᱮᱫ, ᱱᱚᱰᱮ ᱜᱤᱛᱤᱡ ᱞᱮᱱᱟᱭ ᱡᱮᱢᱛᱤ ᱥᱚᱵ ᱵᱮᱲᱟ ᱛᱟᱦᱮᱱ ᱠᱟᱱᱟ, ᱫᱟᱨᱮ ᱠᱚ ᱯᱩᱨᱟᱹ ᱤᱭᱟᱹ ᱟᱠᱟᱫ, ᱯᱩᱨᱟᱹ ᱞᱟᱹᱴᱩᱢ ᱟᱠᱟᱫ᱾ ᱟᱨ ᱢᱤᱫᱴᱮᱱ ᱤᱧ ᱫᱮᱠᱷᱟᱣ ᱟᱯᱮ ᱠᱟᱱᱟ, ᱟᱨ ᱢᱤᱫᱴᱮᱱ ᱚᱠᱟᱨᱮ ᱢᱮᱱᱟᱭᱟ ᱩᱱᱤ᱾ ᱛᱚ ᱵᱚᱭᱦᱟ ᱠᱚ, ᱱᱤᱛᱚᱜ ᱟᱨ ᱢᱤᱫᱴᱮᱱ ᱥᱮᱴᱮᱨ ᱦᱩᱭᱮᱱᱟ᱾ ᱱᱩᱭ ᱫᱚ ᱞᱟᱡ ᱛᱟᱭ ᱱᱚᱣᱟ ᱫᱚ ᱢᱮᱱᱟᱜᱼᱟ᱾ ᱟᱨ ᱱᱤᱛᱚᱜ ᱟᱨ ᱢᱤᱫᱴᱮᱱ ᱥᱮᱴᱮᱨ ᱦᱩᱭᱮᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱱᱚᱰᱮ ᱫᱚ ᱞᱟᱡ ᱠᱚ ᱪᱮᱫ ᱠᱚ ᱯᱮᱴᱚ ᱯᱩᱱᱴᱤ ᱠᱚᱭ ᱵᱟᱹᱜᱤ ᱦᱚᱴᱚ ᱟᱠᱟᱫ ᱛᱟᱭᱟ᱾ ᱱᱚᱰᱮ ᱦᱚᱸ ᱯᱩᱨᱟᱹ ᱜᱷᱟᱥᱮ ᱢᱟᱲᱮ ᱪᱟᱵᱟ ᱟᱠᱟᱫ ᱟᱭ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ᱾ ᱦᱳᱭ, 9 ᱱᱚᱢᱵᱚᱨ᱾ 9 ᱱᱚᱢᱵᱚᱨ, ᱦᱮᱸ? ᱱᱤᱛᱚᱜ ᱞᱮ ᱪᱟᱞᱟᱜ ᱠᱟᱱᱟ, ᱟᱨ ᱢᱤᱫᱴᱷᱮᱱ ᱫᱮᱠᱷᱟᱣ ᱟᱯᱮ ᱠᱟᱱ ᱛᱟᱵᱚᱱᱟ᱾